ᱢᱚᱴᱷᱮ ᱵᱟᱞᱮ ᱟᱲᱟᱜᱟ᱾ ᱡᱤᱵᱚᱱ ᱪᱟᱞᱟᱜ ᱨᱮᱦᱚᱸ, ᱢᱟᱭᱟᱢ ᱞᱤᱸᱡᱤ ᱨᱮᱦᱚᱸ ᱢᱚᱴᱷᱮ ᱵᱟᱞᱮ ᱟᱲᱟᱜᱟ᱾ ᱨᱳᱴᱟ ᱫᱚᱞᱮ ᱵᱤᱨᱳᱫᱷ ᱟᱠᱟᱱᱟ᱾ ᱟᱹᱰᱤ ᱥᱚᱠᱛᱚ ᱨᱟᱹᱜᱤ ᱞᱮ ᱵᱩᱡᱷᱟᱹᱣ ᱞᱮᱜᱼᱟ᱾ ᱜᱚᱜᱚᱡ ᱥᱟᱱᱟ ᱞᱮᱫ ᱞᱮᱭᱟ᱾ ᱩᱱᱤ ᱜᱮ ᱡᱩᱢᱤᱫ ᱞᱮᱫ ᱞᱮᱭᱟᱭ, ᱩᱱᱤ ᱜᱮᱞᱮ ᱨᱟᱹᱜᱤᱭᱟᱭ ᱠᱟᱱᱟ᱾ ᱚᱱᱟ ᱠᱷᱟᱹᱛᱤᱨ ᱴᱟᱠᱟᱭ ᱦᱟᱛᱟᱣ ᱠᱮᱜᱼᱟ ᱦᱟᱸᱰᱮ ᱱᱟᱰᱮ ᱠᱷᱚᱱ, ᱦᱟᱹᱱᱤ ᱱᱟᱹᱭ ᱟᱹᱛᱩ ᱠᱷᱚᱱ ᱟᱫᱷᱟᱨ ᱠᱟᱨᱰ ᱠᱚᱭ ᱟᱹᱜᱩᱭᱮᱜᱼᱟ, ᱯᱩᱭᱥᱟᱹ ᱠᱚᱭ ᱥᱟᱵᱮᱜᱼᱟ᱾ ᱡᱚᱦᱟᱨ, ᱤᱧ ᱥᱩᱵᱨᱚᱛ ᱠᱩᱢᱟᱨ ᱟᱨ ᱟᱯᱮ ᱧᱮᱞᱮᱫ ᱵᱤᱨᱵᱟᱦᱟ ᱞᱟᱭᱤᱵᱷ ᱱᱤᱭᱩᱡᱽ ᱥᱟᱶᱛᱮ ᱵᱟᱞᱮ ᱥᱟᱠᱟᱢ ᱱᱤᱭᱩᱡᱽ᱾ ᱱᱤᱛᱚᱜ ᱢᱤᱱᱟᱹᱧᱟ ᱤᱪᱟᱹᱜ ᱜᱷᱩᱴᱩ ᱨᱮ᱾ ᱛᱮᱦᱮᱧ ᱤᱪᱟᱹᱜ ᱜᱷᱩᱴᱩ ᱥᱟᱶᱛᱮ ᱡᱟᱦᱟᱸ ᱞᱮᱠᱟ ᱡᱟᱹᱱᱩᱢᱰᱤ ᱛᱟᱦᱮᱸ ᱞᱮᱱ ᱛᱟᱦᱮᱸᱫ ᱟᱨ ᱚᱱᱠᱟ ᱜᱮ ᱫᱟᱸᱰᱚᱵᱚᱥ ᱦᱚᱛᱮᱛᱮ ᱢᱤᱫᱴᱤᱡ ᱜᱨᱟᱢ ᱥᱚᱵᱷᱟ ᱦᱩᱭᱩᱜ ᱠᱟᱱ ᱛᱟᱦᱮᱸᱫ᱾ ᱢᱮᱱᱠᱷᱟᱱ ᱚᱱᱟ ᱜᱨᱟᱢ ᱥᱚᱵᱷᱟ ᱛᱮᱦᱮᱧ ᱱᱟᱯᱟᱭ ᱥᱟᱺᱦᱤᱡ ᱫᱚ ᱵᱟᱝ ᱦᱩᱭ ᱞᱮᱱᱟ᱾ ᱡᱟᱦᱟᱸ ᱯᱨᱚᱥᱟᱥᱚᱱᱤᱠ ᱠᱚᱠᱚ ᱛᱟᱦᱮᱸ ᱞᱮᱱ ᱛᱟᱦᱮᱸᱫ, ᱩᱱᱠᱩ ᱱᱩᱠᱩ ᱟᱹᱫᱤᱵᱟᱹᱥᱤ ᱠᱚ ᱛᱮᱦᱮᱧ ᱠᱚ ᱞᱟᱜᱟ ᱞᱮᱫ ᱠᱚ ᱛᱟᱦᱮᱸᱫ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱱᱩᱠᱩ ᱟᱹᱫᱤᱵᱟᱹᱥᱤ ᱠᱚᱫᱚ ᱡᱩᱜᱽ ᱡᱩᱜᱽ ᱠᱷᱚᱱᱟᱜ ᱜᱤᱨᱟᱹᱵᱟᱹᱥᱤ ᱠᱟᱛᱮ ᱢᱮᱱᱟᱜ ᱠᱚᱣᱟ᱾ ᱞᱟᱜᱽᱵᱷᱟᱜᱽ 1000 ᱥᱮᱨᱢᱟ ᱠᱷᱚᱱᱟᱜ ᱦᱚᱸ ᱵᱤᱥᱛᱤ ᱜᱟᱱ ᱦᱩᱭᱩᱜᱼᱟ ᱱᱩᱠᱩ ᱟᱹᱫᱤᱵᱟᱹᱥᱤ ᱜᱟᱛᱟᱠ ᱨᱮ ᱦᱚᱲ ᱟᱠᱚ ᱚᱲᱟᱜ ᱫᱩᱣᱟᱹᱨ, ᱡᱟᱦᱟᱸ ᱞᱮᱠᱟ ᱤᱪᱟᱹᱜ ᱜᱷᱩᱴᱩ ᱨᱮᱱᱟᱜ ᱟᱯᱰᱮᱴ ᱡᱟᱦᱟᱸ ᱞᱮᱠᱟ ᱵᱚᱱ ᱧᱮᱞᱮᱜᱼᱟ, ᱢᱮᱱᱠᱷᱟᱱ ᱛᱮᱦᱮᱧ ᱟᱠᱚ ᱚᱲᱟᱜ ᱫᱩᱣᱟᱹᱨ ᱠᱚ ᱛᱮᱭᱟᱨ ᱠᱮᱜᱼᱟ᱾ ᱢᱮᱱᱠᱷᱟᱱ ᱚᱲᱟᱜ ᱫᱩᱣᱟᱹᱨ ᱛᱮᱭᱟᱨ ᱨᱮ ᱛᱮᱦᱮᱧ ᱡᱩᱜᱽ ᱡᱩᱜᱽ ᱠᱷᱚᱱᱟᱜ ᱜᱤᱨᱟᱹᱵᱟᱹᱥᱤ ᱠᱟᱛᱮ ᱢᱮᱱᱟᱜ ᱠᱚᱣᱟ᱾ ᱢᱮᱱᱠᱷᱟᱱ ᱛᱮᱦᱮᱧ ᱱᱚᱣᱟ ᱡᱟᱭᱜᱟ ᱨᱮ ᱡᱟᱦᱟᱸ ᱜᱨᱟᱣᱩᱱᱰ ᱡᱤᱨᱳ ᱨᱮ ᱢᱮᱱᱟᱧᱟ, ᱱᱚᱰᱮ ᱛᱮᱦᱮᱧ ᱨᱩᱱᱴᱟ ᱢᱟᱭᱤᱱᱥ ᱦᱩᱭᱩᱜᱼᱟ᱾ ᱢᱮᱱᱠᱷᱟᱱ ᱛᱮᱦᱮᱧ ᱱᱩᱠᱩ ᱟᱹᱫᱤᱵᱟᱹᱥᱤ ᱜᱟᱛᱟᱠ ᱨᱤᱱ ᱦᱚᱲ ᱵᱟᱝ ᱠᱚ ᱪᱟᱦᱟᱭᱮᱫᱼᱟ ᱛᱮᱦᱮᱧ ᱱᱚᱰᱮ ᱨᱩᱱᱴᱟ ᱢᱟᱭᱤᱱᱥ ᱦᱩᱭᱩᱜ ᱢᱟ᱾ ᱢᱮᱱᱠᱷᱟᱱ ᱛᱮᱦᱮᱧ ᱫᱚ ᱨᱩᱱᱴᱟ ᱢᱟᱭᱤᱱᱥ ᱦᱩᱭᱩᱜᱼᱟ᱾ ᱢᱮᱱᱠᱷᱟᱱ ᱫᱚ ᱡᱟᱦᱟᱸ ᱞᱮᱠᱟ ᱩᱫᱟᱦᱚᱨᱚᱱ ᱥᱚᱨᱩᱯ ᱵᱚᱱ ᱵᱩᱡᱷᱟᱹᱣ ᱠᱷᱟᱱ ᱫᱚ ᱠᱚᱞᱤᱝᱜᱚ ᱱᱚᱜᱚᱨ, ᱡᱟᱡᱽᱯᱩᱨ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱚᱱᱟ ᱟᱯᱰᱮᱴ ᱵᱚᱱ ᱦᱟᱛᱟᱣᱟ, ᱡᱟᱦᱟᱸ ᱞᱮᱠᱟ ᱱᱚᱣᱟ ᱠᱚᱨᱮ ᱢᱮᱱᱟᱜ ᱠᱚᱣᱟ, ᱡᱟᱦᱟᱸ ᱞᱮᱠᱟ ᱪᱟᱞᱟᱣ ᱞᱮᱱ ᱛᱟᱦᱮᱸᱫ ᱠᱚ ᱟᱨ ᱠᱚ ᱦᱮᱡ ᱟᱠᱟᱱᱟ᱾ ᱢᱮᱱᱠᱷᱟᱱ ᱛᱮᱦᱮᱧ ᱪᱮᱫ ᱞᱮᱠᱟ ᱠᱚ ᱞᱟᱜᱟ ᱞᱮᱫ ᱠᱚ ᱛᱟᱦᱮᱸᱫ, ᱪᱮᱫ ᱞᱮᱠᱟ ᱵᱟᱝᱟ, ᱚᱱᱟ ᱠᱚ ᱵᱟᱵᱚᱫ ᱛᱮ ᱡᱟᱦᱟᱸ ᱞᱮᱠᱟ ᱚᱱᱟ ᱟᱯᱰᱮᱴ ᱵᱚᱱ ᱦᱟᱛᱟᱣᱟ᱾ ᱪᱟᱞᱟᱣ ᱞᱮᱱᱟ ᱵᱤᱱ ᱟᱹᱵᱤᱱ ᱢᱤᱴᱤᱝ? ᱢᱤᱴᱤᱝ ᱵᱤᱱ ᱪᱟᱞᱟᱜ? ᱵᱟᱝᱟ, ᱵᱟᱹᱞᱤᱧ ᱥᱮᱱᱟ᱾ ᱟᱹᱵᱤᱱ ᱵᱤᱱ ᱪᱟᱞᱟᱜᱼᱟ? ᱦᱮᱸ, ᱪᱮᱫ ᱠᱚ ᱢᱮᱛᱟᱜ ᱯᱮᱭᱟ? ᱪᱮᱫ ᱞᱮᱠᱟᱱᱟᱜ ᱜᱨᱟᱢ ᱥᱚᱵᱷᱟ ᱦᱩᱭᱱᱟ ᱛᱮᱦᱮᱧ? ᱪᱮᱫ ᱞᱮᱠᱟᱱᱟᱜ ᱜᱨᱟᱢ ᱥᱚᱵᱷᱟ ᱦᱩᱭᱱᱟ? ᱪᱮᱫ ᱞᱮᱠᱟ ᱜᱨᱟᱢ ᱥᱚᱵᱷᱟ ᱦᱩᱭᱱᱟ? ᱟᱹᱵᱤᱱ ᱠᱩᱞᱤ ᱵᱤᱱᱟ, ᱜᱨᱟᱢ ᱥᱚᱵᱷᱟ ᱛᱮᱦᱮᱧ ᱪᱮᱫ ᱦᱩᱭᱱᱟ? ᱥᱮ ᱱᱚᱰᱮ ᱨᱩᱱᱴᱟ ᱠᱳᱢᱯᱟᱱᱤ ᱦᱩᱭᱩᱜ ᱢᱟ? ᱵᱟᱝᱜᱮ, ᱨᱩᱱᱴᱟ ᱠᱳᱢᱯᱟᱱᱤ ᱫᱚ ᱱᱚᱰᱮ ᱫᱚ ᱵᱟᱭ ᱦᱩᱭᱩᱜᱼᱟ᱾ ᱟᱞᱮ ᱫᱚᱞᱮ ᱵᱤᱨᱳᱫᱷᱮᱜᱼᱟ᱾ ᱪᱮᱫ ᱯᱮ ᱴᱷᱟᱹᱣᱠᱟᱹ ᱜᱚᱴᱟ ᱠᱮᱜᱼᱟ ᱛᱮᱦᱮᱧ ᱞᱮᱠᱟᱱᱟᱜ ᱫᱤᱱ ᱨᱮ ᱜᱨᱟᱢ ᱥᱚᱵᱷᱟ ᱨᱮ? ᱥᱮ ᱜᱨᱟᱢ ᱥᱚᱵᱷᱟ ᱜᱮ ᱵᱟᱝ ᱦᱩᱭ ᱞᱮᱱᱟ? ᱜᱨᱟᱢ ᱥᱚᱵᱷᱟ ᱜᱮ ᱵᱟᱭ ᱦᱩᱭ ᱞᱮᱱᱟ ᱛᱮᱦᱮᱧᱟᱜ ᱫᱚ ᱨᱮᱫᱚ᱾ ᱡᱩᱫᱤ ᱦᱟᱯᱮᱱ ᱫᱤᱱ ᱨᱮ ᱡᱟᱦᱟᱸ ᱞᱮᱠᱟ ᱱᱩᱠᱩ ᱟᱹᱫᱤᱵᱟᱹᱥᱤ ᱜᱟᱛᱟᱠ ᱨᱮᱱ ᱦᱚᱲ ᱡᱟᱦᱟᱸ ᱞᱮᱠᱟ ᱱᱤᱛ ᱫᱷᱟᱹᱵᱤᱡ ᱱᱤᱛᱚᱜ ᱵᱟᱡᱟᱣ ᱠᱟᱱᱟ, ᱡᱟᱦᱟᱸ ᱞᱮᱠᱟ 4 ᱴᱟᱲᱟᱝ ᱵᱟᱡᱟᱣ ᱠᱟᱱᱟ, ᱢᱮᱱᱠᱷᱟᱱ ᱵᱚᱱ ᱠᱩᱞᱤ ᱠᱚᱣᱟ᱾ ᱢᱮᱱᱠᱷᱟᱱ ᱚᱱᱟ ᱥᱟᱶᱛᱮ ᱱᱚᱣᱟ ᱯᱟᱥᱴᱟ ᱨᱮᱦᱚᱸ ᱠᱤᱪᱷᱤ ᱵᱟᱵᱟ ᱦᱚᱲ ᱛᱟᱠᱚ ᱢᱮᱱᱟᱜ ᱠᱚᱣᱟ, ᱡᱟᱦᱟᱸ ᱱᱚᱰᱮ ᱵᱚᱱ ᱠᱩᱞᱤ ᱠᱤᱱᱟ᱾ ᱜᱚᱢᱠᱮ, ᱪᱮᱫ ᱞᱮᱠᱟᱱᱟᱜ ᱛᱮᱦᱮᱧ ᱜᱨᱟᱢ ᱥᱚᱵᱷᱟ ᱨᱮ ᱪᱮᱫ ᱯᱮ ᱰᱤᱥᱟᱭᱤᱰ ᱠᱮᱜᱼᱟ ᱛᱟᱠᱚ? ᱛᱮᱦᱮᱧ ᱫᱚᱞᱮ ᱰᱤᱥᱟᱭᱤᱰ ᱠᱮᱜᱼᱟ ᱜᱨᱟᱢ ᱥᱚᱵᱷᱟ ᱨᱮᱫᱚ ᱨᱩᱱᱴᱟ ᱠᱟᱨᱠᱷᱟᱱᱟ ᱫᱚ ᱱᱚᱰᱮ ᱫᱚ ᱠᱚᱭᱚᱜ ᱦᱚᱸ ᱟᱞᱚᱭ ᱠᱚᱭᱚᱜ ᱢᱟ᱾ ᱟᱨ ᱥᱚᱨᱯᱚᱧᱪ ᱦᱚᱸ ᱱᱚᱰᱮ ᱱᱳᱴᱤᱥ ᱞᱟᱜ ᱞᱮᱭᱟᱭ, ᱩᱱᱤ ᱞᱮ ᱢᱮᱛᱟᱭ ᱠᱟᱱᱟ, ᱟᱢ ᱢᱟ ᱦᱟᱱᱮ ᱵᱷᱟᱞᱩᱵᱟᱥᱟ, NAC, ᱦᱟᱱᱮ ᱤᱪᱤᱱᱰᱟ ᱨᱤᱱ, ᱟᱱᱟᱡᱩᱰᱤ ᱨᱤᱱ, ᱦᱟᱱᱮ ᱜᱟᱹᱢᱵᱷᱟᱹᱨᱤᱭᱟᱹ ᱨᱤᱱ, ᱚᱸᱰᱮ ᱵᱟᱦᱨᱮ ᱨᱮᱱ SHG group ᱮ ᱟᱹᱜᱩ ᱟᱠᱟᱫ ᱠᱚᱣᱟ, ᱦᱚᱞᱟ ᱧᱤᱫᱟᱹ ᱯᱩᱭᱥᱟᱹ 500 ᱴᱟᱠᱟ ᱠᱟᱛᱮ ᱦᱟᱹᱴᱤᱧ ᱟᱠᱟᱫ ᱠᱚᱣᱟᱭ᱾ ᱟᱫᱚ ᱚᱱᱟ ᱛᱮᱞᱮ ᱵᱤᱨᱳᱫᱷ ᱠᱮᱜᱼᱟ᱾ ᱟᱞᱮ ᱫᱚ ᱱᱚᱣᱟ ᱢᱟ ᱜᱨᱟᱢ ᱥᱚᱵᱷᱟ ᱦᱩᱭᱩᱜ ᱠᱷᱟᱱ ᱦᱩᱱᱟᱹᱝ, ᱱᱚᱣᱟ ᱫᱚ ᱯᱮᱭᱟ ᱟᱹᱛᱩ ᱨᱮ ᱦᱩᱭᱩᱜᱼᱟ, ᱟᱱᱫᱚᱯᱩᱨ, ᱠᱚᱱᱴᱟᱵᱩᱲᱤ, ᱰᱟᱸᱰᱵᱩᱥ ᱨᱮ᱾ ᱪᱮᱫ ᱛᱟᱠᱚ ᱟᱠᱚᱣᱟᱜ ᱥᱚᱲᱚᱡᱚᱱᱛᱨᱚ ᱪᱮᱫ ᱠᱟᱱᱟ? ᱥᱚᱲᱚᱡᱚᱱᱛᱨᱚ ᱫᱚ SHG group ᱨᱮ ᱱᱚᱝᱠᱟ ᱠᱚ ᱢᱟᱛᱷᱟᱣ ᱟᱠᱟᱫ ᱠᱚᱣᱟ ᱡᱮ ᱱᱚᱣᱟ ᱱᱮᱭᱟᱣ ᱠᱚ ᱡᱩᱲᱟᱹᱣ ᱢᱟ ᱟᱨ ᱱᱚᱰᱮ ᱠᱟᱹᱨᱠᱷᱟᱱᱟ ᱦᱩᱭᱩᱜ ᱢᱟ, ᱚᱱᱟ ᱠᱚ ᱟᱥᱟᱞᱟᱜᱼᱟ᱾ ᱟᱫᱚ ᱟᱞᱮ ᱫᱚ ᱥᱟᱹᱨᱤ ᱠᱟᱛᱷᱟ, ᱫᱷᱚᱨᱚᱢ ᱠᱟᱛᱷᱟ, ᱟᱞᱮ ᱫᱚ ᱡᱮ ᱱᱚᱣᱟ ᱞᱮ ᱧᱮᱞ ᱟᱠᱟᱫᱼᱟ, ᱥᱚᱝᱵᱤᱫᱷᱟᱱ ᱨᱮ ᱡᱟᱦᱟᱸ ᱚᱞ ᱟᱠᱟᱱᱟ, ᱯᱮᱭᱟ ᱟᱹᱛᱩ ᱨᱮᱜᱮ ᱜᱨᱟᱢ ᱥᱚᱵᱷᱟ ᱫᱚ ᱦᱩᱭᱩᱜ ᱢᱟ᱾ ᱟᱯᱮ ᱯᱮ ᱪᱟᱦᱟᱭᱟ ᱛᱟᱦᱚᱞᱮ ᱱᱚᱰᱮ ᱨᱩᱝᱴᱟ ᱢᱟᱭᱤᱱᱥ ᱦᱩᱭᱩᱜ ᱢᱟ? ᱨᱩᱝᱴᱟ ᱢᱟᱭᱤᱱᱥ ᱫᱚ ᱟᱞᱚ ᱦᱩᱭᱩᱜ ᱢᱟ, ᱵᱚᱱᱫ, ᱯᱩᱨᱟᱹ ᱵᱚᱱᱫ ᱩᱛᱟᱹᱨᱮᱜᱼᱟ ᱞᱮ᱾ ᱟᱞᱮ ᱫᱚ ᱵᱟᱝᱜᱮ, ᱢᱟᱲᱟᱝ ᱠᱷᱚᱱ ᱞᱮ ᱢᱟᱱᱟ ᱟᱠᱟᱫᱼᱟ᱾ ᱥᱩᱵᱨᱚᱛ ᱥᱚᱵ ᱠᱚᱞᱮᱠᱴᱚᱨ ᱨᱮ ᱦᱟᱱᱮ ᱪᱟᱞᱟᱣᱮᱱ ᱢᱟᱨᱪ ᱨᱮ 15 ᱛᱟᱹᱨᱤᱠᱷ ᱮ ᱦᱚᱦᱚᱣᱟᱫ ᱞᱮ ᱛᱟᱦᱮᱸᱫ, ᱯᱩᱱᱭᱟᱹ ᱢᱮᱢᱵᱟᱨ ᱟᱨ ᱥᱚᱨᱯᱚᱧᱪ, ᱚᱱᱟ ᱦᱤᱞᱳᱜ ᱠᱷᱚᱱ ᱞᱮ ᱢᱟᱱᱟ ᱟᱠᱟᱫᱼᱟ᱾ ᱟᱨ ᱱᱤᱛᱚᱜ ᱦᱚᱸᱞᱮ ᱢᱟᱱᱟᱭᱮᱫ ᱜᱮᱭᱟ᱾ ᱟᱨ ᱡᱚᱛᱚ ᱞᱮ ᱡᱚᱲᱟᱣ ᱟᱠᱟᱫ ᱠᱚᱣᱟ, ᱦᱟᱱᱮ ᱨᱟᱥᱴᱨᱚᱯᱚᱛᱤ ᱦᱟᱹᱨᱤᱡ ᱞᱮ ᱡᱚᱲᱟᱣ ᱟᱠᱟᱫ ᱠᱚᱣᱟ ᱡᱮ ᱵᱟᱝᱟ᱾ ᱢᱮᱱᱠᱷᱟᱱ ᱵᱟᱲᱟᱭ ᱜᱮᱭᱟᱵᱚᱱ, ᱟᱹᱰᱤ ᱫᱤᱱ ᱞᱟᱦᱟ ᱠᱷᱚᱱᱟᱜ ᱜᱮ ᱱᱚᱝᱠᱟ ᱵᱤᱨᱩᱫᱷ ᱪᱟᱞᱟᱜ ᱠᱟᱱᱟ, ᱱᱚᱰᱮ ᱨᱩᱝᱴᱟ ᱢᱟᱭᱤᱱᱥ ᱟᱞᱚ ᱦᱩᱭᱩᱜ ᱢᱟ, ᱟᱞᱚ ᱦᱩᱭᱩᱜ ᱢᱟ᱾ ᱢᱮᱱᱠᱷᱟᱱ ᱛᱮᱦᱮᱧ ᱥᱚᱨᱠᱟᱨ ᱜᱮ ᱱᱚᱰᱮ ᱢᱮᱫ ᱰᱷᱟᱝ ᱠᱟᱱ ᱛᱟᱭᱟ, ᱛᱮᱦᱮᱧ ᱱᱚᱰᱮ ᱨᱩᱝᱴᱟ ᱢᱟᱭᱤᱱᱥ ᱮ ᱠᱚᱨᱟᱣᱟ᱾ ᱢᱮᱱᱠᱷᱟᱱ ᱪᱮᱫ ᱞᱮᱠᱟᱱᱟᱜ ᱛᱮᱦᱮᱧ? ᱢᱮᱱᱠᱷᱟᱱ ᱢᱤᱫ ᱯᱟᱦᱴᱟ ᱨᱮ ᱟᱹᱫᱤᱵᱟᱹᱥᱤ ᱠᱚ ᱞᱟᱹᱜᱤᱫ ᱩᱲᱤᱥᱥᱟ ᱥᱚᱨᱠᱟᱨ ᱞᱟᱹᱭ, "ଆପଣମାନେ ଖୁସି ତ ମୁଁ ବି ବହୁତ ଖୁସି", ᱟᱹᱫᱤᱵᱟᱹᱥᱤ ᱠᱚᱧ ᱵᱤᱠᱟᱥ ᱤᱧ, ᱵᱤᱠᱟᱥ ᱤᱧ᱾ ᱢᱮᱱᱠᱷᱟᱱ ᱛᱮᱦᱮᱧ ᱟᱹᱫᱤᱵᱟᱹᱥᱤ ᱠᱚᱣᱟᱜ ᱵᱤᱠᱟᱥ ᱧᱩᱛᱩᱢ ᱱᱚᱰᱮ ᱨᱩᱝᱴᱟ ᱢᱟᱭᱤᱱᱥ ᱟᱨ ᱟᱹᱫᱤᱵᱟᱹᱥᱤ ᱠᱚ ᱠᱷᱚᱛᱚᱢ ᱠᱚᱣᱟ᱾ ᱤᱧ ᱫᱚ ᱩᱲᱤᱥᱥᱟ ᱥᱚᱨᱠᱟᱨ ᱟᱨ ᱨᱩᱝᱴᱟ ᱢᱟᱭᱤᱱᱥ ᱫᱚ ᱟᱹᱠᱤᱱ ᱫᱚ ᱢᱤᱫᱴᱤᱡ ᱢᱤᱫ ᱴᱟᱠᱟ ᱨᱮᱱᱟᱜ ᱦᱟᱱᱟ ᱯᱟᱥᱴᱟ ᱱᱚᱣᱟ ᱯᱟᱥᱴᱟ᱾ ᱢᱮᱱᱠᱷᱟᱱ ᱛᱮᱦᱮᱧ ᱟᱨᱚ ᱵᱚᱱ ᱠᱩᱞᱤ ᱠᱚᱣᱟ, ᱟᱹᱰᱤ ᱫᱩᱠ ᱨᱮᱯᱮ ᱛᱟᱦᱮᱸᱭᱮᱱ ᱫᱚ ᱪᱮᱫ? ᱨᱩᱝᱴᱟ ᱢᱟᱭᱤᱱᱥ ᱫᱚ ᱪᱮᱫ ᱦᱩᱭᱩᱜ ᱞᱟᱹᱜᱤᱫ ᱛᱮ ᱫᱩᱠ ᱮᱱᱟ ᱵᱤᱱ ᱪᱮᱫ ᱞᱮᱠᱟ? ᱦᱳᱭ᱾ ᱦᱮᱸ? ᱨᱩᱝᱴᱟ ᱦᱩᱭᱩᱜ ᱞᱟᱹᱜᱤᱫ ᱫᱚ ᱟᱹᱞᱤᱧ ᱫᱚ ᱢᱚᱴᱷᱮ ᱵᱟᱹᱞᱤᱧ ᱟᱲᱟᱜᱟ᱾ ᱨᱩᱝᱴᱟ ᱫᱚ ᱢᱚᱴᱷᱮ ᱵᱟᱞᱮ ᱟᱲᱟᱜᱟ᱾ ᱡᱤᱵᱚᱱ ᱪᱟᱞᱟᱜ ᱨᱮᱦᱚᱸ, ᱢᱟᱭᱟᱢ ᱞᱤᱸᱡᱤ ᱨᱮᱦᱚᱸ ᱢᱚᱴᱷᱮ ᱵᱟᱞᱮ ᱟᱲᱟᱜᱟ᱾ ᱨᱩᱝᱴᱟ ᱫᱚᱞᱮ ᱵᱤᱨᱳᱫᱷ ᱟᱠᱟᱱᱟ᱾ ᱛᱮᱦᱮᱧ ᱯᱨᱚᱥᱟᱥᱚᱱᱤᱠ ᱠᱚᱯᱮ ᱞᱟᱜᱟ ᱠᱮᱫ ᱠᱚᱣᱟ, ᱪᱮᱫ ᱞᱮᱠᱟᱱᱟᱜ ᱛᱟᱦᱮᱸ ᱞᱮᱱ ᱛᱟᱦᱮᱸᱫ ᱩᱱ ᱡᱚᱦᱚᱜ ᱥᱚᱢᱚᱭ, ᱪᱮᱫ ᱞᱮᱠᱟ ᱛᱟᱦᱮᱸ ᱞᱮᱱ ᱛᱟᱦᱮᱸᱫ, ᱪᱮᱫ ᱞᱮᱠᱟ ᱨᱟᱹᱜᱤ ᱵᱩᱡᱷᱟᱹᱜ ᱠᱟᱱ ᱛᱟᱦᱮᱸᱫ? ᱟᱹᱰᱤ ᱥᱚᱠᱛᱚ ᱨᱟᱹᱜᱤ ᱞᱮ ᱵᱩᱡᱷᱟᱹᱣ ᱞᱮᱜᱼᱟ᱾ ᱜᱚᱜᱚᱡ ᱥᱟᱱᱟ ᱞᱮᱫ ᱞᱮᱭᱟ᱾ ᱢᱮᱱᱠᱷᱟᱱ ᱩᱱᱠᱩ ᱦᱚᱲ ᱠᱚᱜᱮ ᱢᱤᱫ ᱫᱤᱱ ᱦᱤᱞᱳᱜ ᱟᱯᱮ ᱠᱚ ᱡᱩᱢᱤᱫᱮᱫ ᱯᱮ ᱛᱟᱦᱮᱸᱫ, ᱟᱨ ᱪᱤᱠᱟᱹᱛᱮ ᱩᱱᱠᱩ ᱟᱨᱦᱚᱸ ᱠᱚ ᱟᱠᱚ ᱥᱮᱱ ᱠᱚ ᱪᱟᱞᱟᱣᱮᱱᱟ? ᱩᱱᱤ ᱜᱮ ᱡᱩᱢᱤᱫ ᱞᱮᱫ ᱞᱮᱭᱟᱭ, ᱩᱱᱤ ᱜᱮᱞᱮ ᱨᱟᱹᱜᱤᱭᱟᱭ ᱠᱟᱱᱟ ᱚᱱᱟ ᱠᱷᱟᱹᱛᱤᱨ᱾ ᱢᱟᱱᱮ ᱦᱮᱱᱟᱝ ᱫᱚ ᱟᱯᱮ ᱵᱷᱤᱲᱠᱟᱹᱣ ᱠᱮᱫ ᱯᱮ ᱫᱚ ᱴᱟᱠᱟᱭ ᱦᱟᱛᱟᱣ ᱠᱮᱜᱼᱟ? ᱦᱚᱸ, ᱴᱟᱠᱟᱭ ᱦᱟᱛᱟᱣ ᱠᱮᱜᱼᱟ᱾ ᱦᱟᱸᱰᱮ ᱱᱟᱰᱮ ᱠᱷᱚᱱ ᱦᱟᱹᱱᱤ ᱱᱟᱹᱭ ᱟᱹᱛᱩ ᱠᱷᱚᱱ ᱟᱫᱷᱟᱨ ᱠᱟᱨᱰ ᱠᱚᱭ ᱟᱹᱜᱩᱭᱮᱜᱼᱟ, ᱯᱩᱭᱥᱟᱹ ᱠᱚᱭ ᱥᱟᱵᱮᱜᱼᱟ᱾ ᱟᱨ ᱪᱮᱫ ᱛᱟᱭ ᱧᱩᱛᱩᱢ? ᱠᱤᱥᱩᱱ ᱧᱩᱛᱩᱢᱟᱭᱟ᱾ ᱡᱟᱦᱟᱸᱭ ᱯᱮ ᱞᱟᱜᱟ ᱠᱮᱫᱮ? ᱠᱤᱥᱩᱱ ᱦᱮᱢᱵᱨᱚᱢ᱾ ᱟᱭᱢᱟ ᱥᱟᱨᱦᱟᱣ᱾ ᱡᱟᱦᱟᱸ ᱞᱮᱠᱟ ᱱᱚᱣᱟ ᱵᱷᱤᱰᱤᱭᱳ ᱨᱮ, ᱦᱚᱞᱟᱱᱟᱜ ᱵᱷᱤᱰᱤᱭᱳ ᱨᱮ ᱡᱟᱦᱟᱸ ᱞᱮᱠᱟ ᱯᱮ ᱧᱮᱞᱮᱫ ᱛᱟᱦᱮᱸᱫ, ᱡᱟᱦᱟᱸ ᱢᱤᱫ ᱦᱚᱲ ᱠᱚ ᱫᱟᱞᱮ ᱠᱟᱱᱟ, ᱡᱟᱦᱟᱸ ᱯᱩᱞᱤᱥ ᱯᱨᱚᱥᱟᱥᱚᱱᱤᱠ ᱠᱚ ᱥᱟᱵ ᱟᱠᱟᱫᱮᱭᱟ ᱟᱨ ᱡᱟᱦᱟᱸ ᱞᱮᱠᱟ ᱯᱟᱵᱽᱞᱤᱠ ᱠᱚ ᱫᱟᱞᱮ ᱠᱟᱱᱟ᱾ ᱢᱮᱱᱠᱷᱟᱱ ᱱᱚᱰᱮ ᱢᱤᱫᱴᱤᱡ ᱯᱩᱨᱩᱫᱷᱩᱞ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱦᱟᱸᱜ ᱠᱟᱛᱷᱟ ᱦᱚᱸᱵᱚᱱ ᱦᱟᱛᱟᱣᱟ᱾ ᱢᱮᱱᱠᱷᱟᱱ ᱛᱮᱦᱮᱧ ᱯᱨᱚᱥᱟᱥᱚᱱᱤᱠ ᱠᱚ ᱞᱟᱜᱟ ᱟᱠᱟᱫᱮᱭᱟ᱾ ᱦᱟᱯᱮᱱ ᱫᱤᱱ ᱨᱮ ᱡᱟᱦᱟᱸ ᱞᱮᱠᱟ ᱱᱚᱰᱮ ᱨᱩᱱᱴᱟ ᱢᱟᱭᱤᱱᱥ ᱦᱩᱭᱩᱜᱼᱟ, ᱢᱮᱱᱠᱷᱟᱱ ᱫᱚ ᱡᱟᱦᱟᱸᱭ ᱠᱚᱠᱚ ᱦᱤᱡᱩᱜᱼᱟ, ᱢᱮᱱᱠᱷᱟᱱ ᱩᱱᱠᱩ ᱠᱚ ᱜᱚᱡ ᱠᱚᱣᱟ ᱢᱮᱱᱛᱮ ᱠᱚ ᱞᱟᱹᱭ᱾ ᱛᱮᱦᱮᱧ ᱞᱮᱠᱟᱱᱟᱜ ᱫᱤᱱ ᱨᱮ ᱡᱟᱦᱟᱸᱭ ᱱᱟᱦᱟᱜ ᱠᱩᱫᱟᱹᱣ ᱠᱟᱛᱮ ᱫᱟᱞᱮ ᱠᱟᱱ ᱛᱟᱦᱮᱸᱫ, ᱛᱮᱦᱮᱧ ᱩᱱᱠᱤᱱ ᱦᱚᱲ ᱥᱟᱞᱟᱜ ᱵᱚᱱ ᱨᱚᱯᱚᱲᱟ᱾ ᱢᱮᱱᱠᱷᱟᱱ ᱛᱮᱦᱮᱧ ᱟᱡ ᱪᱮᱛᱟᱱ ᱨᱮ ᱪᱮᱫ ᱦᱩᱭᱱᱟ, ᱪᱮᱫ ᱞᱮᱠᱟᱱᱟᱜ ᱱᱟᱦᱟᱪᱟᱨ ᱦᱩᱭᱮᱱ ᱛᱮ ᱛᱮᱦᱮᱧ ᱟᱹᱠᱤᱱ ᱠᱤᱱ ᱨᱟᱹᱜᱤᱭᱮᱱᱟ? ᱪᱮᱫ ᱞᱮᱠᱟᱱᱟᱜ ᱟᱹᱵᱤᱱ ᱪᱮᱛᱟᱱ ᱨᱮ ᱪᱮᱫ ᱞᱮᱠᱟᱱᱟᱜ ᱱᱟᱦᱟᱪᱟᱨ ᱦᱩᱭᱮᱱ ᱛᱟᱹᱵᱤᱱᱟ? ᱟᱞᱮ ᱢᱟ ᱛᱮᱦᱮᱧ ᱢᱤᱴᱤᱝ ᱦᱤᱥᱟᱹᱵ ᱛᱮᱜᱮ ᱠᱚ ᱦᱚᱦᱚᱣᱟᱫ ᱞᱮ ᱛᱟᱦᱮᱱᱚᱜ, ᱚᱱᱟ ᱦᱚᱸ ᱜᱨᱟᱢᱚ ᱥᱚᱵᱷᱟ ᱢᱤᱴᱤᱝ ᱛᱮ ᱤᱫᱤ ᱠᱟᱛᱮ ᱜᱮ ᱱᱟᱦᱟᱜ᱾ ᱮᱱᱠᱷᱟᱱ ᱵᱟᱝ ᱦᱩᱭ ᱟᱠᱟᱱᱟ, ᱢᱤᱴᱤᱝ ᱠᱚᱫᱚ ᱪᱮᱫ ᱦᱚᱸ ᱟᱹᱣᱨᱤ ᱜᱮ ᱦᱩᱭᱩᱜᱼᱟ᱾ ᱟᱞᱮ ᱥᱮᱴᱮᱨ ᱠᱟᱛᱮ ᱞᱮ ᱫᱩᱲᱩᱵ ᱵᱟᱲᱟ ᱟᱠᱟᱱᱟ, ᱟᱫᱚᱞᱮ ᱧᱮᱞᱮᱫ ᱠᱚᱣᱟ ᱡᱚᱛᱚ ᱜᱮᱠᱚ ᱥᱟᱭᱤᱱ ᱦᱚᱪᱚᱭᱮᱫ ᱠᱚᱣᱟ ᱠᱷᱟᱛᱟ ᱨᱮ᱾ ᱮᱱᱠᱷᱟᱱ ᱟᱞᱮ ᱞᱮ ᱢᱮᱱᱟ, ᱫᱮᱞᱟ ᱥᱮ ᱢᱤᱴᱤᱝ ᱢᱟ ᱟᱹᱣᱨᱤ ᱦᱩᱭᱩᱜᱼᱟ, ᱟᱨ ᱪᱮᱫ ᱞᱮᱠᱟ ᱛᱮᱠᱚ ᱥᱟᱭᱤᱱ ᱦᱚᱪᱚᱭᱮᱫ ᱵᱚᱱᱟ, ᱧᱮᱞ ᱟᱹᱜᱩ ᱞᱮᱜᱮ ᱵᱚᱱ ᱫᱮᱞᱟ ᱠᱷᱟᱛᱟ ᱨᱮ᱾ ᱪᱟᱞᱟᱣ ᱮᱱᱟᱞᱮ ᱫᱚ, ᱟᱫᱚ ᱩᱱᱠᱩ ᱡᱟᱦᱟᱸ ᱛᱤᱱᱟᱹᱜ ᱜᱮ ᱠᱷᱟᱛᱟ ᱠᱚ ᱥᱟᱵ ᱟᱠᱟᱫᱼᱟ ᱢᱤᱫ ᱵᱟᱨ ᱦᱚᱲ, ᱟᱫᱚ ᱟᱠᱚ ᱫᱚᱲᱚ ᱠᱟᱱ ᱜᱮᱭᱟ ᱠᱚ᱾ ᱟᱫᱚᱧ ᱢᱮᱛᱟ ᱠᱚ ᱠᱟᱱᱟ, ᱢᱟᱥᱮ ᱪᱮᱫ ᱠᱷᱟᱛᱟ ᱠᱟᱱᱟ? ᱟᱨ ᱢᱤᱴᱤᱝ ᱢᱟ ᱟᱹᱣᱨᱤ ᱦᱩᱭᱩᱜᱼᱟ, ᱟᱨ ᱟᱹᱣᱨᱤ ᱠᱷᱚᱱᱟᱜ ᱜᱮᱯᱮ ᱥᱟᱭᱤᱱ ᱦᱚᱪᱚᱭᱮᱫ ᱞᱮ ᱫᱚ, ᱪᱮᱫ ᱤᱭᱟᱹ ᱠᱷᱟᱛᱟ ᱠᱟᱱᱟ ᱞᱮ ᱧᱮᱞ ᱧᱚᱜ ᱞᱮᱜᱮ᱾ ᱤᱱᱟᱹ ᱛᱮᱫᱚᱧ ᱢᱮᱱ ᱟᱠᱟᱫ ᱠᱷᱟᱛᱟ ᱫᱚ ᱦᱟᱱᱮ ᱦᱟᱸᱰᱮ ᱠᱷᱚᱱᱟᱜ ᱱᱟᱸᱰᱮ ᱠᱚ ᱪᱟᱞ ᱠᱮᱜᱼᱟ, ᱵᱟᱠᱚ ᱥᱟᱵ ᱦᱚᱪᱚᱣᱟᱫᱤᱧᱟ᱾ ᱟᱫᱚ ᱫᱟᱹᱲ ᱠᱮᱜᱼᱟ ᱠᱚ, ᱮᱱᱠᱷᱟᱱ ᱟᱠᱚ ᱠᱚ ᱫᱟᱹᱲ ᱠᱮᱫ ᱠᱷᱟᱱ ᱤᱧ ᱦᱚᱸᱧ ᱠᱩᱫᱟᱹᱣ ᱠᱮᱫ ᱠᱚᱣᱟ ᱟᱠᱚ ᱥᱟᱶ ᱛᱮᱜᱮ᱾ ᱮᱱᱠᱷᱟᱱ ᱦᱟᱹᱱᱤ ᱴᱷᱮᱱ ᱠᱷᱚᱱ ᱱᱟᱹᱭ ᱴᱷᱮᱱ, ᱦᱟᱹᱱᱤ ᱴᱷᱮᱱ ᱠᱷᱚᱱ ᱱᱟᱹᱭ ᱴᱷᱮᱱ, ᱤᱧ ᱦᱚᱸ ᱦᱟᱹᱱᱤ ᱱᱟᱹᱭ ᱴᱷᱮᱱ ᱠᱷᱚᱱᱟᱜ ᱜᱮᱧ ᱥᱟᱨᱮᱡ ᱥᱟᱱᱟᱧ ᱠᱟᱱ ᱜᱮᱭᱟ ᱱᱟᱦᱟᱜ ᱠᱷᱟᱛᱟ᱾ ᱢᱮᱛᱟ ᱠᱚ ᱠᱟᱱᱟᱞᱮ, ᱪᱮᱫ ᱯᱮ ᱚᱞ ᱟᱠᱟᱜᱼᱟ, ᱪᱮᱫ ᱫᱚ ᱵᱟᱝ ᱜᱮ, ᱯᱟᱲᱦᱟᱣ ᱞᱮᱜᱮ ᱞᱮ, ᱛᱟᱨᱯᱚᱨᱮ ᱞᱮ ᱥᱟᱭᱤᱱᱟ ᱱᱟᱦᱟᱜ᱾ ᱤᱱᱟᱹ ᱢᱮᱱ ᱠᱟᱛᱮᱱ ᱜᱮ ᱛᱟᱭᱚᱢ ᱵᱟᱨᱮ ᱢᱟ ᱦᱟᱱᱟ ᱠᱷᱟᱛᱟ ᱢᱟᱠᱚ ᱤᱫᱤ ᱠᱮᱫ, ᱤᱱᱟᱹ ᱤᱧ ᱠᱩᱫᱟᱹᱣ ᱠᱩᱫᱟᱹᱣ ᱛᱮᱜᱮ ᱛᱟᱨᱯᱚᱨᱮ ᱤᱧ ᱫᱚ ᱟᱧᱪᱟᱨ ᱨᱮ ᱚᱨ ᱠᱟᱛᱮᱱ ᱦᱟᱸᱰᱮ ᱠᱚ ᱴᱷᱮᱞᱟᱣ ᱠᱤᱫᱤᱧᱟ᱾ ᱴᱷᱮᱞᱟᱣ ᱠᱤᱫᱤᱧ ᱠᱷᱟᱱ ᱠᱚ ᱤᱧ ᱦᱚᱸ ᱵᱟᱹᱧ ᱥᱟᱦᱟᱣ ᱞᱮᱫ ᱜᱮᱭᱟ᱾ ᱮᱱᱠᱷᱟᱱ ᱤᱧ ᱦᱚᱸ ᱠᱩᱫᱟᱹᱣ ᱠᱮᱫᱮᱭᱟᱞᱮ ᱟᱡ ᱦᱚᱸ᱾ ᱛᱟᱨᱯᱚᱨᱮ ᱚᱱᱟ ᱤᱫᱤ ᱠᱟᱛᱮ ᱜᱮ ᱱᱮᱭᱟᱣ ᱨᱚᱯᱚᱲ ᱦᱩᱭᱱᱟ ᱟᱹᱰᱤ ᱪᱮᱫ ᱠᱷᱟᱱ, ᱱᱮᱭᱟᱣ ᱨᱚᱯᱚᱲ ᱫᱚ ᱱᱟᱦᱟᱜ ᱤᱱᱟᱹ ᱜᱮ ᱵᱟᱠᱚ ᱤᱭᱟᱹ, ᱵᱤᱱᱟᱹ ᱢᱤᱴᱤᱝ ᱛᱮ ᱥᱟᱭᱤᱱ ᱟᱠᱟᱜᱼᱟ ᱠᱚ᱾ ᱮᱱᱠᱷᱟᱱ ᱚᱱᱟ ᱦᱚᱸ ᱟᱞᱮ ᱫᱚ ᱟᱹᱣᱨᱤ ᱜᱮ ᱱᱟᱦᱟᱜ᱾ ᱠᱚ ᱥᱟᱭᱤᱱ ᱟᱠᱟᱫ? ᱥᱟᱭᱤᱱ ᱫᱚ ᱚᱱᱠᱟ ᱫᱚ ᱟᱠᱚ ᱵᱟᱦᱨᱮ ᱠᱚᱨᱮᱱ ᱦᱚᱲ ᱠᱚ ᱟᱹᱜᱩ ᱞᱮᱫ ᱠᱚᱣᱟ ᱥᱮ, ᱟᱞᱮ ᱫᱚ ᱵᱟᱞᱮ ᱥᱟᱭᱤᱱ ᱟᱠᱟᱫᱼᱟ᱾ ᱟᱞᱮ ᱤᱪᱟᱹᱜᱷᱩᱴᱩ ᱵᱟᱝᱟ, ᱢᱟᱱᱮ ᱟᱱᱫᱚᱯᱩᱨ ᱟᱹᱛᱩ ᱟᱨ ᱨᱟᱱᱵᱩᱥ ᱟᱹᱛᱩ, ᱠᱟᱱᱴᱟᱵᱩᱱᱤ ᱟᱹᱛᱩ ᱠᱚᱫᱚ ᱚᱠᱚᱭ ᱦᱚᱸ ᱵᱟᱞᱮ ᱥᱟᱭᱤᱱ ᱟᱠᱟᱫᱼᱟ᱾ ᱠᱤᱱᱛᱩ ᱵᱟᱦᱨᱮ ᱨᱤᱱᱤᱡ ᱦᱚᱲ ᱱᱟᱦᱟᱜ, SHG group, mission ᱥᱚᱠᱛᱤ ᱜᱨᱩᱯ, ᱚᱠᱟ ᱜᱨᱩᱯ ᱠᱚᱨᱮᱱ ᱱᱟᱦᱟᱜ ᱠᱚ ᱟᱹᱜᱩ ᱟᱠᱟᱫ ᱠᱚᱣᱟ ᱵᱷᱟᱲᱟ ᱠᱟᱛᱮ, ᱡᱟᱦᱟᱸ ᱜᱮ ᱱᱟᱦᱟᱜ ᱜᱨᱩᱯ ᱵᱟᱞᱟ, ᱩᱱᱠᱩ ᱜᱨᱩᱯ ᱵᱟᱞᱟ ᱜᱮᱠᱚ ᱥᱟᱭᱤᱱ ᱟᱠᱟᱫᱼᱟ᱾ ᱩᱱᱠᱩ ᱠᱚ ᱥᱟᱭᱤᱱ ᱵᱟᱲᱟ ᱟᱠᱟᱫᱼᱟ᱾ ᱟᱨ ᱦᱟᱸᱰᱮ ᱦᱟᱸᱰᱮ ᱱᱟᱦᱟᱜ ᱚᱱᱠᱟ ᱠᱷᱟᱛᱟ ᱫᱚᱠᱚ ᱪᱟᱞ ᱵᱟᱲᱟ ᱠᱮᱫ ᱛᱮ ᱱᱟᱦᱟᱜ ᱚᱱᱮ ᱚᱱᱠᱟ ᱠᱚ ᱯᱟᱨᱚᱢ ᱠᱮᱜᱼᱟ᱾ ᱟᱨ ᱡᱟᱦᱟᱸᱭ ᱥᱟᱭᱤᱱ ᱦᱚᱪᱚᱭᱮᱫ ᱠᱚᱣᱟ, ᱩᱱᱤ ᱫᱚ ᱥᱟᱸᱜᱮ ᱥᱟᱝ ᱛᱟᱭᱚᱢ ᱫᱚ ᱤᱫᱤ ᱠᱮᱫᱮᱭᱟ ᱠᱚ ᱩᱱᱠᱩ ᱢᱮᱱᱠᱷᱟᱱ ᱱᱚᱣᱟ ᱛᱟᱞᱟᱨᱮ ᱡᱟᱦᱟᱸ ᱞᱮᱠᱟ ᱠᱤᱥᱩᱱ ᱱᱟᱦᱟᱜ, ᱠᱤᱥᱩᱱ ᱦᱮᱢᱵᱨᱚᱢ ᱡᱟᱦᱟᱸ ᱞᱮᱠᱟ ᱛᱮᱦᱮᱧ ᱥᱮᱛᱟᱜ ᱨᱮ ᱡᱟᱦᱟᱸ ᱞᱮᱠᱟ ᱟᱯᱮ ᱦᱚᱸᱯᱮ ᱵᱟᱦᱟᱨ ᱯᱮ ᱜᱤᱰᱤ ᱠᱮᱫᱟ, ᱩᱱᱤ ᱫᱚ ᱪᱮᱫ ᱞᱮᱠᱟ ᱢᱟᱲᱟᱝ ᱪᱮᱫ ᱮ ᱛᱟᱦᱮᱸ ᱞᱮᱱ ᱛᱟᱦᱮᱸ, ᱱᱤᱛᱚᱜ ᱪᱮᱫ ᱮ ᱪᱤᱠᱟᱹᱭᱮᱫᱟ ᱪᱮᱛᱟᱱ ᱨᱮ? ᱢᱟᱲᱟᱝ ᱢᱟ ᱟᱡ ᱦᱚᱸ ᱟᱞᱮ ᱥᱟᱞᱟᱜ ᱛᱮᱜᱮ ᱥᱟᱯᱳᱨᱴ ᱮᱢᱟ ᱞᱮᱭᱟ, ᱢᱮᱱ ᱠᱮᱜᱼᱟᱭ ᱫᱚ ᱟᱵᱚᱣᱟᱜ ᱦᱟᱥᱟ ᱢᱟᱹᱴᱤ ᱟᱵᱚ ᱫᱚ ᱵᱟᱵᱚᱱ ᱟᱲᱟᱜᱟ, ᱟᱵᱚᱣᱟᱜ ᱦᱟᱥᱟ ᱢᱟᱹᱴᱤ ᱨᱮ ᱟᱵᱚᱣᱟᱜ ᱚᱫᱷᱤᱠᱟᱨ, ᱟᱵᱚᱣᱟᱜ ᱤᱪᱪᱷᱟ, ᱟᱵᱚ ᱡᱟᱦᱟᱸ ᱞᱮᱠᱟ ᱵᱚᱱ ᱢᱮᱱᱟ ᱚᱱᱠᱟ ᱵᱚᱱ ᱠᱚᱨᱟᱣᱟ᱾ ᱮᱱᱠᱷᱟᱱ ᱟᱞᱮᱭᱟᱜ ᱟᱡ ᱜᱮ ᱢᱟᱲᱟᱝ ᱫᱚ ᱞᱤᱰᱤᱝ ᱮ ᱦᱟᱛᱟᱣ ᱠᱮᱜᱼᱟ, ᱢᱚᱛᱞᱚᱵ ᱢᱮᱱ ᱠᱮᱜᱼᱟᱭ ᱫᱚ ᱵᱟᱝᱜᱮ ᱟᱵᱚ ᱫᱚ ᱛᱤᱥ ᱦᱚᱸ ᱵᱟᱵᱚᱱ ᱟᱲᱟᱜᱟ ᱢᱮᱱᱛᱮ, ᱟᱡ ᱜᱮ ᱢᱟᱱᱮ ᱥᱟᱦᱚᱥ ᱮ ᱮᱢᱟᱜ ᱞᱮ ᱞᱮᱠᱟ᱾ ᱛᱟᱨᱯᱚᱨᱮ ᱟᱡ ᱦᱚᱸ ᱦᱟᱱᱛᱮ ᱠᱷᱚᱱᱟᱜ ᱠᱤᱪᱷᱩ ᱠᱚ ᱪᱩᱯᱩᱫ ᱧᱚᱜᱟᱫᱮ ᱠᱷᱟᱱ ᱢᱟ ᱟᱡ ᱦᱚᱸ ᱟᱠᱚ ᱥᱮᱫᱟᱜ ᱠᱟᱛᱷᱟ ᱜᱮ ᱨᱚᱲ ᱠᱮᱜᱼᱟᱭ᱾ ᱯᱩᱞᱤᱥ ᱨᱮ ᱧᱟᱢ ᱛᱮᱦᱮᱧ ᱟᱨᱦᱚᱸ ᱜᱨᱟᱢ ᱥᱚᱵᱷᱟ ᱠᱚ ᱫᱚᱨᱠᱟᱨᱚᱜ ᱠᱟᱱᱟ ᱥᱮ ᱯᱚᱞᱞᱤ ᱥᱚᱵᱷᱟ ᱡᱟᱦᱟᱸ ᱞᱮᱠᱟ ᱛᱮᱦᱮᱧ ᱱᱚᱰᱮ ᱦᱩᱭᱱᱟ, ᱟᱨ ᱚᱱᱠᱟᱱᱟᱜ ᱥᱚᱵᱷᱟ ᱠᱚ ᱫᱚᱨᱠᱟᱨᱚᱜ ᱠᱟᱱᱟ ᱠᱤ? ᱟᱯᱮ ᱢᱟ ᱵᱟᱯᱮ ᱪᱟᱦᱮ ᱡᱮ ᱱᱚᱰᱮ ᱨᱩᱝᱴᱟ ᱠᱳᱢᱯᱟᱱᱤ᱾ ᱱᱚᱣᱟ ᱢᱟ ᱯᱷᱤᱯᱛᱷ ᱥᱤᱰᱩᱞ ᱮᱨᱤᱭᱟ ᱠᱟᱱᱟ, ᱟᱹᱫᱤᱵᱟᱹᱥᱤ ᱚᱧᱪᱚᱞ ᱮᱨᱤᱭᱟ ᱠᱟᱱᱟ᱾ ᱮᱱᱠᱷᱟᱱ ᱟᱞᱮ ᱫᱚ ᱯᱚᱞᱞᱤ ᱥᱚᱵᱷᱟ ᱠᱚᱫᱚ ᱵᱟᱝ ᱜᱮ, ᱟᱞᱮ ᱫᱚ ᱜᱨᱟᱢ ᱥᱚᱵᱷᱟ᱾ ᱵᱟᱥ ᱠᱷᱟᱹᱞᱤ ᱟᱞᱮ ᱟᱹᱛᱩ ᱨᱮᱱᱟᱜ ᱥᱩᱢᱩᱝ ᱜᱮ ᱢᱤᱫᱴᱤᱡ ᱥᱚᱵᱷᱟ ᱞᱮ ᱫᱚᱨᱠᱟᱨᱚᱜ ᱠᱟᱱᱟ᱾ ᱢᱟᱱᱮ ᱟᱹᱛᱩ ᱴᱚᱞᱟ ᱯᱟᱲᱟ ᱨᱮᱱ ᱦᱚᱲ ᱠᱚ ᱫᱩᱲᱩᱵᱼᱟ ᱟᱨ ᱯᱨᱚᱥᱟᱥᱚᱱ᱾ ᱦᱚᱸ, ᱟᱹᱛᱩ ᱨᱤᱱᱤᱡ ᱥᱩᱢᱩᱝ ᱞᱮ ᱫᱩᱲᱩᱵ ᱠᱟᱛᱮᱫ ᱟᱞᱮ ᱫᱚᱨᱠᱟᱨᱚᱜ ᱠᱟᱱᱟᱞᱮ ᱱᱚᱣᱟ ᱜᱨᱟᱢ ᱥᱚᱵᱷᱟ᱾ ᱯᱷᱟᱭᱤᱵ ᱥᱤᱰᱩᱞ ᱮᱨᱤᱭᱟ ᱠᱟᱱᱟ ᱥᱮ᱾ ᱢᱟᱥᱮ ᱢᱮᱰᱟᱢ, ᱟᱹᱵᱤᱱ ᱪᱮᱫ ᱵᱤᱱ ᱞᱟᱹᱭᱟ? ᱛᱮᱦᱮᱧ ᱟᱨ ᱜᱨᱟᱢ ᱥᱚᱵᱷᱟ ᱯᱮ ᱫᱚᱨᱠᱟᱨᱚᱜ ᱠᱟᱱᱟ ᱠᱤ? ᱦᱚᱸ, ᱟᱞᱮ ᱫᱚ ᱜᱨᱟᱢ ᱥᱚᱵᱷᱟ ᱞᱮ ᱫᱚᱨᱠᱟᱨᱚᱜ ᱠᱟᱱᱟ᱾ ᱪᱤᱠᱟᱹᱛᱮ ᱠᱤ ᱱᱚᱣᱟ ᱯᱷᱤᱯᱛᱷ ᱥᱤᱰᱩᱞ ᱮᱨᱤᱭᱟ ᱠᱟᱱᱟ, ᱛᱚ ᱱᱚᱣᱟ ᱡᱟᱦᱟᱸ ᱛᱤᱱᱟᱹᱜ ᱯᱮᱭᱟ ᱟᱹᱛᱩ ᱤᱯᱷᱮᱠᱴᱮᱰᱚᱜ ᱠᱟᱱᱟ, ᱛᱚ ᱟᱞᱮ ᱞᱮ ᱪᱟᱦᱟᱜ ᱠᱟᱱᱟ ᱱᱚᱣᱟ ᱠᱤ ᱯᱮᱭᱟ ᱟᱹᱛᱩ ᱤᱫᱤ ᱠᱟᱛᱮᱫ ᱜᱨᱟᱢ ᱥᱚᱵᱷᱟ ᱢᱤᱫᱴᱟᱝ ᱫᱩᱲᱩᱵ ᱢᱟ᱾ ᱛᱚ ᱚᱱᱟ ᱛᱟᱞᱟᱨᱮ ᱡᱟᱦᱟᱸ ᱵᱤᱪᱟᱹᱨ ᱦᱩᱭᱩᱜᱼᱟ, ᱚᱱᱟ ᱛᱟᱭᱱᱚᱢ ᱵᱚᱱ ᱧᱮᱞᱟ᱾ ᱛᱚ ᱜᱨᱟᱢ ᱥᱚᱵᱷᱟ ᱜᱮ ᱦᱩᱭᱩᱜ ᱫᱚᱨᱠᱟᱨ᱾ ᱟᱞᱮ ᱟᱹᱛᱩ ᱨᱮᱭᱟᱜ ᱫᱚ ᱟᱞᱮ ᱟᱹᱛᱩ ᱨᱮ ᱦᱩᱭᱩᱜ ᱢᱟ, ᱟᱨ ᱡᱟᱦᱟᱸ ᱵᱟᱨᱭᱟ ᱟᱹᱛᱩ ᱟᱹᱵᱤᱱᱟᱜ ᱞᱟᱹᱭ ᱫᱚ ᱚᱠᱟ ᱠᱚᱨᱮ ᱮᱯᱷᱮᱠᱴᱮᱰ ᱮᱨᱤᱭᱟ ᱠᱟᱱᱟ, ᱚᱱᱟ ᱟᱨ ᱠᱚᱨᱮ ᱢᱤᱫᱴᱟᱝ ᱫᱚ, ᱦᱚᱸ, ᱚᱱᱟ ᱨᱮ ᱦᱩᱭᱩᱜ ᱫᱚᱨᱠᱟᱨ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱱᱚᱣᱟ ᱵᱟᱲᱟᱭ ᱜᱮᱭᱟᱵᱚᱱ ᱯᱟᱞᱮ, ᱱᱟ ᱞᱳᱠᱥᱚᱵᱷᱟ ᱱᱟ ᱵᱤᱫᱷᱟᱱᱥᱚᱵᱷᱟ ᱥᱚᱵᱥᱮ ᱩᱪᱪᱟ ᱜᱨᱟᱢ ᱥᱚᱵᱷᱟ᱾ ᱛᱮᱦᱮᱧ ᱜᱨᱟᱢ ᱥᱚᱵᱷᱟ ᱨᱮᱱᱟᱜ ᱡᱷᱚᱛᱚ ᱠᱷᱚᱱᱟᱜ ᱢᱟᱨᱟᱝ ᱫᱟᱲᱮ ᱢᱮᱱᱟᱜᱼᱟ, ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱜᱨᱟᱢ ᱥᱚᱵᱷᱟ ᱵᱟᱝ ᱦᱩᱭᱩᱜ ᱠᱟᱱᱟ᱾ ᱠᱟᱛᱷᱟ ᱠᱷᱚᱱᱟᱜ ᱵᱟᱲᱟᱭ ᱧᱟᱢᱚᱜ ᱠᱟᱱ ᱛᱟᱦᱮᱸᱫ, ᱱᱚᱣᱟ ᱟᱠᱮ ᱯᱟᱠᱷᱮ ᱡᱟᱦᱟᱸ ᱛᱤᱱᱟᱹᱜ ᱜᱟᱶᱛᱟ ᱴᱚᱞᱟ ᱠᱚ ᱢᱮᱱᱟᱜ ᱠᱚᱣᱟ, ᱩᱱᱠᱩ ᱱᱚᱣᱟ ᱜᱚᱲᱚ ᱥᱚᱯᱚᱦᱚᱫ ᱨᱮ ᱢᱮᱱᱟᱜ ᱠᱚᱣᱟ᱾ ᱱᱚᱰᱮ ᱨᱩᱝᱴᱟ ᱢᱟᱭᱤᱱᱥ ᱦᱩᱭᱩᱜ ᱢᱟ, ᱥᱟᱶᱛᱮ ᱚᱱᱟ ᱠᱚᱨᱮ ᱦᱚᱸᱠᱚ ᱢᱤᱴᱤᱝᱟ᱾ ᱵᱤᱥᱛᱤ ᱠᱷᱚᱱᱟᱜ ᱟᱨᱦᱚᱸ ᱱᱚᱰᱮ ᱤᱧ ᱥᱟᱞᱟᱜ ᱫᱩᱞᱟᱨᱟᱢ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱟᱹᱠᱤᱱᱟᱜ ᱠᱟᱛᱷᱟ ᱵᱚᱱ ᱦᱟᱛᱟᱣᱟ᱾ ᱜᱚᱢᱠᱮ, ᱛᱮᱦᱮᱧ ᱡᱟᱦᱟᱸ ᱞᱮᱠᱟ ᱚᱸᱰᱮ ᱛᱟᱯᱟᱢ ᱠᱚ ᱦᱩᱭᱩᱜ ᱠᱟᱱ ᱛᱟᱦᱮᱸᱫ, ᱡᱟᱦᱟᱸ ᱞᱮᱠᱟ ᱫᱟᱞ ᱠᱚ, ᱛᱟᱨ ᱤᱱᱟᱹ ᱯᱚᱨᱮ, ᱱᱤᱭᱟᱹ ᱯᱚᱨᱮᱱᱟᱜ ᱪᱮᱫ ᱞᱮᱠᱟᱱᱟᱜ ᱟᱯᱰᱮᱴ ᱛᱟᱦᱮᱱᱟ ᱟᱯᱮ ᱠᱚ ᱵᱟᱵᱚᱫ ᱛᱮ? ᱛᱮᱦᱮᱧᱟᱜ ᱚᱠᱟ ᱨᱩᱝᱴᱟ ᱠᱳᱢᱯᱟᱱᱤ ᱡᱟᱦᱟᱱᱟᱜ ᱟᱱᱫᱚᱯᱩᱨ ᱜᱨᱟᱢ ᱯᱚᱧᱪᱟᱭᱮᱛ ᱨᱮ ᱡᱟᱦᱟᱸ ᱱᱚᱜᱼᱚᱭ ᱛᱮᱦᱮᱧ ᱥᱚᱨᱯᱚᱧᱪ ᱢᱟᱫᱽᱫᱷᱚᱢ ᱛᱮ ᱛᱮᱦᱮᱧ ᱢᱤᱫᱴᱟᱝ ᱜᱨᱟᱢ ᱥᱚᱵᱷᱟᱭ ᱫᱚᱦᱚ ᱞᱮᱫᱼᱟ, NOC ᱦᱟᱛᱟᱣᱟᱭ ᱢᱮᱱᱛᱮ᱾ ᱩᱱᱠᱩ ᱥᱚᱨᱯᱚᱧᱪ ᱱᱟᱜ ᱡᱚᱛᱚ ᱜᱮ ᱦᱚᱲᱮ ᱦᱚᱦᱚᱣᱟᱫ ᱠᱚ ᱛᱟᱦᱮᱸᱫ᱾ ᱢᱮᱱᱠᱷᱟᱱ ᱛᱮᱦᱮᱧ ᱚᱱᱟ ᱫᱩᱯᱲᱩᱵ ᱴᱷᱟᱶ ᱨᱮ ᱵᱟᱦᱨᱮ ᱠᱚᱨᱮᱱ, ᱮᱴᱟᱜ ᱵᱞᱚᱠ ᱠᱚᱨᱮᱱ ᱦᱚᱲ ᱟᱹᱜᱩ ᱠᱟᱛᱮ ᱛᱮᱦᱮᱧ ᱱᱚᱰᱮ ᱜᱚᱱᱰᱜᱳᱞ ᱨᱮᱱᱟᱜ ᱠᱚ ᱥᱤᱨᱡᱟᱹᱣ ᱞᱮᱫᱼᱟ᱾ ᱮᱵᱚᱝ ᱚᱱᱟ ᱟᱫᱷᱟᱨ ᱛᱮ ᱛᱮᱦᱮᱧ ᱟᱵᱚᱨᱮᱱ ᱱᱩᱠᱩ ᱡᱮᱛᱮ ᱜᱮ ᱜᱨᱟᱢ ᱥᱚᱵᱷᱟ ᱨᱮᱱ, ᱟᱱᱫᱚᱯᱩᱨ, ᱤᱪᱟᱹᱜ ᱜᱷᱩᱴᱩ ᱦᱩᱭᱮᱱ, ᱰᱟᱸᱰᱵᱩᱥ ᱦᱩᱭᱮᱱ, ᱟᱨ ᱵᱟᱝ ᱦᱟᱱᱮ ᱠᱟᱱᱴᱟᱵᱩᱱᱤ ᱨᱮ ᱦᱩᱭᱮᱱ, ᱱᱩᱠᱩ ᱠᱚ ᱟᱭᱳ ᱠᱚ ᱪᱮᱛᱟᱱ ᱨᱮᱦᱚᱸ ᱛᱮᱦᱮᱧ ᱱᱟᱦᱟᱪᱟᱨ ᱠᱚ ᱠᱟᱹᱢᱤ ᱟᱠᱟᱫ᱾ ᱛᱮᱦᱮᱧ ᱩᱱᱠᱩ ᱚᱱᱟ ᱜᱚᱱᱰᱜᱳᱞ ᱨᱮᱱᱟᱜ ᱥᱩᱡᱳᱜᱽ ᱤᱫᱤ ᱠᱟᱛᱮ ᱛᱮᱦᱮᱧ ᱩᱱᱠᱩ ᱜᱮᱠᱚ ᱟᱹᱜᱩ ᱞᱮᱫ ᱠᱚᱣᱟ, ᱚᱠᱚᱭ ᱫᱚ SHG group ᱠᱚ ᱟᱹᱜᱩ ᱞᱮᱫ ᱠᱚᱣᱟ, ᱚᱱᱟ ᱥᱟᱶᱛᱮ ᱚᱠᱚᱭ ᱠᱚ ᱦᱟᱱᱮ ᱟᱵᱚ ᱵᱚᱱ ᱢᱮᱛᱟᱜ ᱠᱟᱱ ᱜᱩᱸᱰᱩᱨᱤᱭᱟᱹ ᱴᱟᱺᱰᱤ ᱨᱮᱱ ᱠᱚᱨᱮᱱ ᱠᱚ ᱟᱹᱜᱩ ᱞᱮᱫ ᱠᱚᱣᱟ᱾ ᱱᱩᱠᱩ ᱠᱚ ᱟᱵᱚ ᱜᱚᱱᱰᱜᱳᱞ ᱠᱟᱛᱮ ᱱᱩᱠᱩ ᱟᱵᱚ ᱪᱮᱛᱟᱱ ᱨᱮ ᱱᱟᱦᱟᱪᱟᱨ ᱠᱚᱦᱚᱸ ᱠᱚ ᱠᱟᱹᱢᱤ ᱟᱠᱟᱫᱼᱟ᱾ ᱛᱚ ᱱᱚᱣᱟ ᱤᱫᱤ ᱠᱟᱛᱮ ᱛᱮᱦᱮᱧ ᱟᱫᱚ ᱢᱟᱲᱟᱝ ᱥᱮᱱ ᱱᱩᱠᱩ ᱟᱭᱳ ᱛᱟᱠᱚ ᱟᱨ ᱡᱟᱦᱟᱸ ᱜᱮ ᱱᱩᱠᱩ ᱚᱱᱟ ᱠᱚ ᱚᱠᱚᱭ ᱠᱚᱣᱟᱜ ᱡᱟᱭᱜᱟ ᱡᱚᱢᱤ ᱪᱟᱞᱟᱜ ᱠᱟᱱ ᱛᱟᱠᱚᱣᱟ, ᱟᱹᱫᱤᱵᱟᱹᱥᱤ ᱠᱚᱣᱟᱜ, ᱱᱩᱠᱩ ᱛᱮᱦᱮᱧ ᱟᱫᱚ ᱱᱚᱣᱟ ᱨᱮᱭᱟᱜ ᱱᱮᱭᱟᱭ ᱵᱟᱠᱚ ᱧᱟᱢ ᱫᱟᱲᱮ ᱟᱠᱟᱣᱫᱼᱟ᱾ ᱛᱚ ᱟᱜᱟᱢ ᱫᱤᱱ ᱨᱮ ᱨᱩᱝᱴᱟ ᱠᱳᱢᱯᱟᱱᱤ ᱱᱚᱣᱟ ᱜᱤᱧ ᱢᱮᱛᱟᱭᱟ, ᱛᱮᱦᱮᱧ ᱟᱢ ᱫᱚ ᱟᱢᱟᱜ ᱚᱠᱟ ᱮᱨᱤᱭᱟ ᱨᱮ ᱨᱩᱝᱴᱟ ᱠᱳᱢᱯᱟᱱᱤ ᱢᱮᱱᱫᱚ ᱯᱷᱤᱯᱛᱷ ᱥᱤᱰᱩᱞ ᱚᱧᱪᱚᱞ ᱠᱟᱱᱟ, ᱱᱚᱣᱟ ᱨᱩᱝᱴᱟ ᱠᱳᱢᱯᱟᱱᱤ ᱠᱤ ᱢᱤᱫᱴᱟᱝ ᱠᱚᱨᱯᱳᱨᱮᱴ ᱫᱚ ᱱᱚᱰᱮ ᱫᱚ ᱵᱟᱭ ᱪᱟᱞᱟᱣ ᱫᱟᱲᱮᱭᱟᱜᱼᱟ᱾ ᱛᱮᱦᱮᱧ ᱟᱠᱚᱣᱟᱜ ᱫᱚ ᱱᱚᱰᱮ ᱡᱟᱦᱟᱸ ᱛᱤᱱᱟᱹᱝ ᱥᱚᱥᱟᱥᱚᱱ ᱵᱮᱵᱚᱥᱛᱷᱟ ᱢᱮᱱᱟᱜ ᱛᱟᱠᱚᱣᱟ, ᱚᱱᱟ ᱟᱫᱷᱟᱨ ᱛᱮ ᱛᱮᱦᱮᱧ ᱫᱚ ᱱᱚᱰᱮ ᱫᱚ ᱠᱚ ᱯᱚᱨᱤᱪᱟᱞᱚᱱᱟᱜᱼᱟ᱾ ᱟᱨ ᱟᱢ ᱡᱩᱫᱤ ᱡᱚᱵᱚᱨᱫᱚᱥᱛ ᱱᱚᱰᱮᱢ ᱦᱤᱡᱩᱜᱼᱟ, ᱢᱮᱱᱠᱷᱟᱱ ᱛᱮᱦᱮᱧ ᱱᱩᱠᱩ ᱟᱹᱫᱤᱵᱟᱹᱥᱤ ᱟᱢ ᱫᱚ ᱵᱟᱠᱚ ᱵᱟᱹᱜᱤᱭᱟᱢᱟ᱾ ᱟᱨ ᱢᱟᱭᱟᱢ ᱪᱟᱞᱟᱜ ᱨᱮᱦᱚᱸ ᱵᱟᱲᱟᱭ ᱠᱚᱨᱟ ᱠᱟᱛᱷᱟ, ᱟᱹᱫᱤᱵᱟᱹᱥᱤ ᱠᱟᱱᱟ ᱠᱚ᱾ ᱛᱮᱦᱮᱧ ᱜᱚᱴᱟ ᱜᱮ ᱡᱟᱦᱟᱸ ᱛᱤᱱᱟᱹᱝ ᱠᱚ ᱞᱟᱹᱲᱦᱟᱹᱭᱟ᱾ ᱡᱟᱦᱟᱸ ᱞᱮᱠᱟ ᱜᱨᱟᱢ ᱥᱚᱵᱷᱟ, ᱡᱟᱦᱟᱸ ᱞᱮᱠᱟ ᱥᱚᱨᱯᱚᱧᱪ ᱮ ᱫᱩᱲᱩᱵ ᱞᱮᱱ ᱛᱟᱦᱮᱸᱫ, ᱪᱮᱫ ᱚᱱᱠᱟᱱᱟᱜ ᱰᱤᱥᱠᱟᱥ ᱦᱩᱭᱱᱟ? ᱚᱱᱠᱟ ᱛᱮᱦᱮᱧ ᱰᱤᱥᱠᱟᱥ ᱱᱚᱰᱮ ᱦᱩᱭ ᱟᱠᱟᱱᱟ ᱡᱮ ᱥᱚᱨᱯᱚᱧᱪ ᱮ ᱢᱮᱱ ᱠᱮᱜᱼᱟ, ᱛᱮᱦᱮᱧ ᱢᱟ ᱜᱚᱱᱰᱜᱳᱞ ᱦᱩᱭᱮᱱᱟ, ᱛᱮᱦᱮᱧ BDO ᱦᱚᱸᱭ ᱛᱟᱦᱮᱸ ᱠᱟᱱ ᱜᱮᱭᱟ, ᱛᱚᱦᱥᱤᱞᱫᱟᱨ ᱦᱚᱸᱭ ᱛᱟᱦᱮᱸ ᱠᱟᱱ ᱜᱮᱭᱟ, ᱛᱚᱵᱮ ᱛᱮᱦᱮᱧ ᱱᱚᱰᱮ ᱜᱚᱱᱰᱜᱳᱞ ᱦᱩᱭᱱᱟ᱾ ᱯᱚᱨᱚᱵᱚᱨᱛᱤ ᱥᱚᱢᱚᱭ ᱨᱮ ᱛᱮᱦᱮᱧ ᱡᱚᱛᱚ ᱦᱚᱲ ᱫᱩᱥᱨᱟᱹ ᱛᱤᱧ ᱱᱳᱴᱤᱥ ᱟᱠᱚᱣᱟ᱾ ᱟᱨ ᱜᱚᱱᱰᱜᱳᱞ ᱦᱩᱭᱩᱜ ᱨᱮᱱᱟᱜ ᱠᱟᱨᱚᱱ ᱚᱱᱠᱟ ᱪᱮᱫ ᱛᱟᱦᱮᱸ ᱞᱮᱱᱟ, ᱟᱹᱵᱤᱱᱟᱜ ᱯᱟᱦᱴᱟ ᱠᱷᱚᱱᱟᱜ ᱵᱤᱱ ᱞᱟᱹᱭᱟ? ᱜᱚᱱᱰᱜᱳᱞ ᱨᱮᱭᱟᱜ ᱱᱚᱣᱟ ᱠᱟᱨᱚᱱ ᱛᱟᱦᱮᱸ ᱠᱟᱱᱟ ᱡᱮ ᱛᱮᱦᱮᱧ ᱚᱱᱮ ᱡᱮ ᱜᱨᱟᱢ ᱥᱚᱵᱷᱟ ᱟᱹᱣᱨᱤ ᱚᱠᱚᱭ ᱯᱚᱫᱟᱫᱷᱤᱠᱟᱨᱤ ᱦᱚᱸ ᱵᱟᱠᱚ ᱥᱮᱴᱮᱨ ᱟᱠᱟᱱᱟ, ᱩᱱ ᱚᱠᱛᱚ ᱨᱮ ᱛᱤᱱᱟᱹᱝ ᱜᱟᱱ ᱱᱩᱠᱩ ᱠᱩᱲᱢᱤ ᱠᱚᱲᱟ ᱥᱮ ᱚᱠᱚᱭ ᱠᱚ ᱠᱟᱱᱟ ᱠᱚ, ᱱᱩᱠᱩ ᱦᱮᱡ ᱠᱟᱛᱮ ᱟᱠᱚ ᱢᱤᱫᱴᱟᱝ ᱵᱞᱟᱝᱠ ᱠᱟᱜᱚᱡᱽ ᱨᱮ ᱵᱟ ᱵᱞᱟᱝᱠ ᱯᱨᱚᱥᱤᱰᱤᱝ ᱠᱷᱟᱛᱟ ᱨᱮ ᱟᱠᱚ ᱠᱚ ᱫᱚᱥᱠᱚᱛ ᱦᱚᱪᱚᱭᱮᱫ ᱠᱚ ᱛᱟᱦᱮᱸᱫ᱾ ᱱᱩᱠᱩ ᱡᱚᱠᱷᱚᱱ ᱠᱚ ᱠᱩᱞᱤ ᱠᱮᱫ ᱠᱚᱣᱟ ᱡᱮ ᱢᱤᱴᱤᱝ ᱢᱟ ᱟᱹᱣᱨᱤ ᱮᱦᱚᱵᱚᱜᱼᱟ, ᱛᱚ ᱪᱮᱫᱟᱜ ᱱᱚᱣᱟ ᱫᱚᱢ ᱫᱚᱥᱠᱚᱛ ᱦᱚᱪᱚᱭᱮᱫ ᱠᱚᱣᱟ? ᱛᱚᱵᱮ ᱩᱱ ᱡᱚᱦᱚᱜ ᱠᱚ ᱢᱮᱱ ᱟᱠᱟᱫᱼᱟ ᱡᱮ ᱟᱯᱮ ᱫᱚ ᱪᱮᱫ ᱯᱮ ᱵᱟᱲᱟᱭᱟ, ᱱᱚᱣᱟ ᱨᱮᱱᱟᱜ ᱫᱚ ᱪᱮᱫ ᱦᱩᱭᱩᱜᱼᱟ, ᱪᱮᱫ ᱵᱟᱝ ᱦᱩᱭᱩᱜᱼᱟ, ᱚᱱᱟ ᱫᱚ ᱟᱯᱮ ᱫᱚ ᱠᱩᱠᱞᱤ ᱨᱤᱱᱤᱡ ᱚᱠᱚᱭ ᱠᱟᱱᱟ ᱯᱮ? ᱱᱚᱝᱠᱟ ᱦᱚᱸ ᱠᱚ ᱢᱮᱱ ᱟᱠᱟᱫ ᱠᱚᱣᱟ᱾ ᱚᱱᱟ ᱤᱫᱤ ᱠᱟᱛᱮ ᱨᱩᱝᱴᱟ ᱠᱳᱢᱯᱟᱱᱤ ᱦᱩᱭᱩᱜᱼᱟ, ᱡᱚᱵᱚᱨᱫᱚᱥᱛ ᱦᱩᱭᱩᱜᱼᱟ, ᱵᱟᱝᱠᱷᱟᱱ ᱫᱚ ᱡᱤᱵᱚᱱ ᱨᱮ ᱟᱯᱮ ᱦᱚᱸᱞᱮ ᱜᱚᱡ ᱯᱮᱭᱟᱞᱮ, ᱪᱤᱠᱟᱹ ᱯᱮᱭᱟᱞᱮ, ᱵᱤᱵᱷᱤᱱᱱᱚ ᱯᱨᱚᱠᱟᱨ ᱫᱷᱚᱢᱚᱠ ᱮᱵᱚᱝ ᱟᱭᱳ ᱦᱚᱲ ᱪᱮᱛᱟᱱ ᱨᱮ ᱛᱤ ᱠᱚ ᱞᱟᱜᱟᱣ ᱟᱠᱟᱫ, ᱡᱟᱦᱟᱸ ᱯᱚᱨᱮ ᱠᱤ ᱫᱤᱥᱚᱢ ᱦᱚᱲ ᱛᱟᱞᱟ, ᱢᱟᱱᱮ ᱫᱤᱥᱚᱢ ᱦᱚᱲ ᱛᱟᱞᱟ ᱨᱮᱠᱚ ᱵᱮᱤᱡᱽᱡᱚᱛ ᱟᱠᱟᱱᱟ᱾ ᱛᱚ ᱚᱱᱟ ᱤᱫᱤ ᱠᱟᱛᱮ ᱛᱮᱦᱮᱧ ᱟᱫᱚ ᱥᱚᱨᱯᱚᱧᱪ ᱦᱚᱸᱭ ᱢᱮᱱ ᱟᱠᱟᱫᱼᱟ ᱡᱮ ᱢᱟᱲᱟᱝ ᱥᱮᱱ ᱟᱯᱮ ᱠᱚᱧ ᱱᱳᱴᱤᱥ ᱟᱯᱮᱭᱟ, ᱯᱷᱮᱨ ᱯᱚᱨᱚᱵᱚᱨᱛᱤ ᱥᱚᱢᱚᱭ ᱨᱮ ᱟᱹᱛᱩ ᱟᱹᱛᱩ ᱪᱟᱞᱟᱣ ᱠᱟᱛᱮ ᱜᱨᱟᱢ ᱥᱚᱵᱷᱟᱧ ᱠᱚᱨᱟᱣᱟ ᱮᱵᱚᱝ ᱜᱨᱟᱢ ᱥᱚᱵᱷᱟ ᱨᱮ ᱚᱱᱟᱧ ᱦᱟᱛᱟᱣᱟ, ᱱᱚᱣᱟ ᱟᱯᱮ ᱯᱮ ᱠᱚᱨᱟᱣᱟ ᱥᱮ ᱵᱟᱯᱮ ᱠᱚᱨᱟᱣᱟ? ᱟᱭᱢᱟ ᱥᱟᱨᱦᱟᱣ᱾ ᱛᱮᱦᱮᱧ ᱞᱮᱠᱟᱱᱟᱜ ᱫᱤᱱ ᱨᱮ ᱡᱟᱦᱟᱸ ᱞᱮᱠᱟ ᱟᱯᱰᱮᱴ ᱱᱚᱰᱮ ᱧᱮᱞᱚᱜ ᱠᱟᱱ ᱛᱟᱦᱮᱸᱫ, ᱱᱚᱣᱟ ᱦᱟᱯᱮᱱ ᱫᱤᱱ ᱨᱮᱦᱚᱸ ᱜᱨᱟᱢ ᱥᱚᱵᱷᱟ ᱦᱩᱭᱩᱜᱼᱟ᱾ ᱢᱟ ᱛᱚᱵᱮ, ᱠᱮᱢᱨᱟᱢᱮᱱ ᱠᱨᱤᱥᱱᱟ ᱥᱟᱶ ᱤᱧ ᱥᱩᱵᱨᱚᱛ, ᱡᱚᱦᱟᱨ᱾